ᱫᱩᱞᱟᱹᱲ ᱨᱮᱫᱚ ᱥᱩᱞᱩᱠ ᱢᱮᱱᱟᱜᱼᱟ, ᱫᱩᱞᱟᱹᱲ ᱨᱮᱫᱚ ᱡᱤᱛᱟᱹᱣ ᱢᱮᱱᱟᱜᱼᱟ᱾ ᱥᱟᱹᱨᱤ ᱫᱩᱞᱟᱹᱲ ᱨᱮᱫᱚ ᱤᱥᱚᱨ ᱵᱟᱵᱟᱭ ᱠᱩᱥᱤᱜ ᱠᱟᱱᱟ᱾ ᱥᱟᱹᱨᱤ ᱫᱩᱞᱟᱹᱲ ᱨᱮᱫᱚ ᱢᱤᱫ ᱡᱟᱢᱟᱲ ᱢᱮᱱᱟᱜᱼᱟ ᱟᱨ ᱥᱟᱹᱨᱤ ᱫᱩᱞᱟᱹᱲ ᱨᱮᱫᱚ ᱡᱤᱛᱟᱹᱣ ᱢᱮᱱᱟᱜᱼᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟ ᱛᱮᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮ ᱠᱟᱱᱟ᱾ ᱢᱟᱲᱟᱝ ᱨᱮ ᱩᱱᱤ ᱤᱥᱚᱨᱤᱧ ᱥᱟᱨᱦᱟᱣ ᱫᱮ ᱠᱟᱱᱟ, ᱚᱠᱚᱭ ᱫᱚ ᱚᱛ ᱥᱮᱨᱢᱟ ᱟᱨ ᱱᱚᱣᱟ ᱫᱷᱟᱹᱨᱛᱤ ᱡᱟᱞᱟᱯᱩᱨᱤ ᱡᱚᱛᱚᱭ ᱥᱤᱨᱡᱟᱹᱣ ᱟᱠᱟᱫ ᱟᱨ ᱟᱵᱚ ᱡᱚᱛᱚ ᱦᱚᱲ ᱤᱫᱤ ᱵᱚᱱ ᱞᱟᱹᱜᱤᱫ ᱟᱨ ᱢᱤᱫ ᱫᱚᱢ ᱱᱚᱣᱟ ᱫᱷᱟᱹᱨᱛᱤ ᱛᱮ ᱦᱤᱡᱩᱜᱼᱟ᱾ ᱩᱱᱤ ᱤᱥᱚᱨᱟᱜ ᱟᱹᱰᱤ ᱥᱟᱨᱦᱟᱣ ᱟᱨ ᱥᱟᱵᱟᱥ ᱤᱫᱤ᱾ ᱵᱟᱰᱟᱭ ᱜᱮᱭᱟᱵᱚᱱ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱵᱟᱭᱵᱮᱞ ᱨᱮᱭᱟᱜ ᱠᱟᱛᱷᱟ ᱞᱮᱠᱟᱛᱮ ᱪᱟᱞᱟᱜ ᱥᱟᱱᱟᱭᱮᱫ ᱠᱚ ᱟᱨ ᱩᱱᱤ ᱤᱥᱚᱨ ᱫᱮᱵᱟ ᱥᱟᱨᱦᱟᱣ ᱥᱟᱱᱟᱭᱮᱫ ᱠᱚ, ᱮᱠᱮᱱ ᱩᱱᱠᱩ ᱠᱚ ᱞᱟᱹᱜᱤᱫ ᱠᱟᱱᱟ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱚᱱᱟ ᱫᱚᱵᱚᱱ ᱧᱟᱢᱟ ᱡᱚᱦᱚᱱ ᱵᱷᱟᱹᱜᱤ ᱥᱚᱢᱵᱟᱫ 15 ᱦᱟᱹᱴᱤᱧ, ᱯᱟᱲᱦᱟᱣ ᱛᱮᱫ ᱫᱚ 12 ᱠᱟᱹᱞᱤ᱾ ᱱᱚᱝᱠᱟ ᱞᱮᱠᱟ ᱚᱞ ᱟᱠᱟᱱᱟ, "ᱤᱧᱟᱹᱜ ᱦᱩᱠᱩᱢ ᱫᱚ ᱱᱚᱜᱼᱚᱭ, ᱫᱩᱯᱞᱟᱹᱲ ᱯᱮ, ᱤᱧᱤᱧ ᱫᱩᱞᱟᱹᱲ ᱠᱟᱜ ᱯᱮ ᱞᱮᱠᱟ᱾" ᱛᱚᱵᱮ ᱱᱚᱰᱮ ᱫᱩᱞᱟᱹᱲ ᱵᱟᱵᱚᱫ ᱨᱮ ᱚᱞ ᱟᱠᱟᱱᱟ᱾ ᱟᱵᱚ ᱵᱚᱱ ᱵᱟᱰᱟᱭ ᱜᱮᱭᱟ, ᱱᱚᱣᱟ ᱫᱷᱟᱹᱨᱛᱤ ᱨᱮ ᱫᱩᱞᱟᱹᱲ ᱢᱮᱱᱟᱜ ᱜᱮᱭᱟ᱾ ᱜᱚ ᱵᱟᱵᱟ ᱛᱟᱞᱟᱨᱮ ᱫᱩᱞᱟᱹᱲ, ᱦᱚᱯᱚᱱ ᱟᱨ ᱵᱟᱵᱟ ᱛᱟᱞᱟᱨᱮ ᱫᱩᱞᱟᱹᱲ, ᱡᱩᱨᱤᱯᱟᱹᱨᱤ ᱛᱟᱞᱟᱨᱮ ᱫᱩᱞᱟᱹᱲ, ᱵᱚᱭᱦᱟ ᱛᱟᱞᱟᱨᱮ ᱫᱩᱞᱟᱹᱲ, ᱜᱟᱛᱮ ᱛᱟᱞᱟᱨᱮ ᱫᱩᱞᱟᱹᱲ᱾ ᱫᱩᱞᱟᱹᱲ ᱫᱚ ᱥᱟᱹᱨᱤᱭᱟᱜ ᱟᱨ ᱟᱥᱚᱞᱟᱜ ᱛᱮᱫ ᱫᱚ ᱪᱮᱫ ᱠᱟᱱᱟ, ᱱᱚᱣᱟ ᱛᱮᱦᱮᱧ ᱵᱩᱡᱷᱟᱹᱣ ᱦᱩᱭᱩᱜ ᱛᱟᱵᱚᱱᱟ᱾ ᱮᱱᱛᱮᱫ ᱤᱥᱚᱨ ᱫᱚ ᱫᱩᱞᱟᱹᱲ ᱠᱟᱱ ᱜᱮᱭᱟᱭ ᱟᱨ ᱫᱩᱞᱟᱹᱲ ᱫᱚᱭ ᱠᱩᱥᱤᱭᱟᱜ ᱠᱟᱱᱟ᱾ ᱫᱩᱞᱟᱹᱲ ᱨᱮᱫᱚ ᱨᱟᱸᱜᱟᱣ ᱵᱟᱹᱱᱩᱜᱼᱟ, ᱫᱩᱞᱟᱹᱲ ᱨᱮᱫᱚ ᱞᱟᱹᱲᱦᱟᱹᱭ ᱛᱟᱯᱟᱢ ᱵᱟᱹᱱᱩᱜᱼᱟ, ᱫᱩᱞᱟᱹᱲ ᱨᱮᱫᱚ ᱥᱩᱞᱩᱠ ᱢᱮᱱᱟᱜᱼᱟ᱾ ᱫᱩᱞᱟᱹᱲ ᱫᱚ ᱢᱤᱫ ᱮᱴᱟᱜ ᱛᱩᱞᱩᱡ ᱵᱟᱭ ᱞᱟᱹᱲᱦᱟᱹᱭ ᱡᱷᱚᱜᱽᱲᱟᱜᱼᱟ ᱟᱨ ᱫᱩᱞᱟᱹᱲ ᱨᱮᱫᱚ ᱡᱟᱦᱟᱱᱟᱜ ᱵᱟᱹᱲᱤᱡᱟᱜ ᱠᱚᱜᱮ ᱢᱮᱛᱟᱜ ᱢᱮ ᱵᱟᱹᱱᱩᱜᱼᱟ᱾ ᱫᱩᱞᱟᱹᱲ ᱨᱮᱫᱚ ᱡᱤᱛᱟᱹᱣ ᱢᱮᱱᱟᱜᱼᱟ ᱟᱨ ᱤᱥᱚᱨ ᱫᱚᱭ ᱫᱩᱞᱟᱹᱲ ᱠᱟᱱ ᱜᱮᱭᱟ᱾ ᱟᱨ ᱚᱠᱚᱭ ᱨᱮ ᱫᱩᱞᱟᱹᱲ ᱢᱮᱱᱟᱜ, ᱤᱥᱥᱚᱨ ᱫᱚ ᱩᱱᱤ ᱜᱮᱭ ᱧᱟᱢ ᱫᱟᱲᱮᱭᱟᱭᱟ᱾ ᱵᱟᱭᱵᱮᱞ ᱨᱮᱵᱚᱱ ᱟᱸᱡᱚᱢ ᱠᱟᱜ ᱜᱮᱭᱟ ᱟᱨ ᱵᱚᱱ ᱵᱟᱰᱟᱭ ᱜᱮᱭᱟ, ᱵᱟᱭᱵᱮᱞ ᱨᱮ ᱢᱤᱫᱴᱮᱡ ᱠᱤᱥᱟᱹᱬ ᱦᱚᱲᱮ ᱛᱟᱦᱮᱸ ᱠᱟᱱᱟ ᱟᱨ ᱩᱱᱤ ᱨᱮᱱ ᱵᱟᱨᱭᱟ ᱜᱤᱫᱽᱨᱟᱹ ᱠᱤᱱ ᱛᱟᱦᱮᱸ ᱠᱟᱱ ᱛᱟᱭᱟ, ᱢᱟᱨᱟᱝᱤᱡ ᱟᱨ ᱠᱟᱹᱴᱤᱡᱤᱡ᱾ ᱟᱭᱢᱟ ᱫᱷᱚᱱ ᱫᱩᱞᱟᱹᱛ ᱛᱟᱦᱮᱸ ᱠᱟᱱ ᱛᱟᱭᱟ, ᱟᱭᱢᱟ ᱜᱟᱹᱭ ᱰᱟᱝᱨᱟ, ᱟᱭᱢᱟ ᱢᱤᱦᱩ ᱢᱮᱨᱚᱢ, ᱟᱭᱢᱟ ᱯᱚᱭᱥᱟ ᱴᱟᱠᱟ ᱟᱨ ᱟᱭᱢᱟ ᱠᱷᱮᱛ ᱵᱟᱲᱜᱮ ᱡᱩᱢᱤ ᱡᱟᱭᱜᱟ ᱛᱟᱦᱮᱸ ᱠᱟᱱ ᱛᱟᱭᱟ᱾ ᱢᱮᱛᱟᱜ ᱢᱮ ᱟᱹᱰᱤ ᱠᱤᱥᱟᱹᱬᱮ ᱛᱟᱦᱮᱸ ᱠᱟᱱᱟ᱾ ᱛᱚᱵᱮ ᱢᱤᱫ ᱫᱤᱱ ᱫᱚ ᱠᱟᱹᱴᱤᱡ ᱦᱚᱯᱚᱱ ᱫᱚ ᱩᱱᱤ ᱴᱷᱮᱡ ᱦᱮᱡ ᱮᱱᱟ, ᱢᱮᱛᱟᱭ ᱠᱟᱱᱟᱭ, "ᱵᱟᱵᱟ, ᱱᱚᱜᱼᱚᱭ ᱱᱩᱱᱟᱹᱜ ᱫᱷᱚᱱ ᱫᱩᱞᱤᱵ ᱟᱨ ᱫᱷᱚᱱ ᱫᱚᱞᱚᱛ ᱟᱢᱟᱜ ᱢᱮᱱᱟᱜ, ᱱᱚᱣᱟ ᱨᱮᱭᱟᱜ ᱤᱧᱟᱹᱜ ᱦᱤᱥᱥᱟᱹ ᱫᱚ ᱤᱢᱟᱹᱧ ᱢᱮ, ᱚᱠᱟ ᱤᱧᱟᱹᱜ ᱦᱤᱥᱥᱟᱹ ᱯᱟᱲᱟᱜ ᱠᱟᱱ, ᱚᱱᱟ ᱫᱚ ᱤᱧ ᱤᱢᱟᱹᱧ ᱢᱮ᱾ ᱤᱧ ᱫᱚ ᱤᱧᱟᱹᱜ ᱢᱚᱱᱮ ᱞᱮᱠᱟᱧ ᱞᱟᱲ ᱪᱟᱲᱟ, ᱥᱮ ᱤᱧᱟᱹᱜ ᱦᱩᱭᱩᱜ ᱛᱤᱧᱟᱹ ᱚᱱᱟ ᱫᱚ, ᱟᱨ ᱤᱧᱟᱹᱜ ᱤᱧ ᱠᱟᱹᱢᱤᱭᱟ᱾" ᱴᱷᱤᱠ ᱜᱮᱭᱟ᱾ ᱟᱫᱚ ᱛᱤᱱᱟᱹᱜ ᱩᱱᱤᱭᱟᱜ ᱦᱤᱥᱥᱟᱹ ᱨᱮ, ᱵᱟᱱᱟᱨ ᱵᱚᱭᱦᱟ ᱞᱟᱹᱜᱤᱫ ᱛᱤᱱᱟᱹᱜ ᱦᱤᱥᱥᱟᱹ ᱦᱩᱭ ᱠᱚᱜᱼᱟ, ᱟᱭᱟᱜ ᱦᱤᱥᱥᱟᱹ ᱫᱚ ᱩᱱᱤ ᱦᱚᱯᱚᱱᱤᱡ ᱠᱚᱲᱟ ᱫᱚᱭ ᱮᱢᱟᱣᱟᱫᱮᱭᱟ᱾ ᱦᱚᱯᱚᱱᱤᱡ ᱠᱟᱹᱴᱤᱡ ᱠᱚᱲᱟ ᱨᱮᱭᱟᱜ ᱚᱠᱟ ᱦᱤᱥᱥᱟᱹ ᱯᱟᱲᱟᱣ ᱠᱚᱜ, ᱚᱱᱟ ᱫᱚ ᱩᱱᱤ ᱮᱢᱟᱣᱟᱫᱮᱭᱟ᱾ ᱛᱚᱵᱮ ᱩᱱᱤ ᱠᱚᱲᱟ ᱫᱚ ᱚᱱᱟᱭ ᱧᱟᱢ ᱠᱮᱫ ᱠᱷᱟᱱ, ᱡᱚᱛᱚ ᱯᱚᱭᱥᱟ ᱴᱟᱠᱟ, ᱫᱷᱚᱱ ᱫᱚᱞᱚᱛ, ᱢᱟᱞ ᱡᱟᱞ, ᱜᱟᱹᱭ ᱰᱟᱝᱨᱟ, ᱢᱤᱦᱩ ᱢᱮᱨᱚᱢ ᱟᱹᱠᱷᱨᱤᱧ ᱠᱟᱛᱮ, ᱛᱤᱱᱟᱹᱜ ᱯᱚᱭᱥᱟ ᱴᱟᱠᱟ ᱢᱮᱱᱟᱜᱼᱟ, ᱡᱚᱛᱚ ᱤᱫᱤ ᱠᱟᱛᱮ ᱥᱟᱺᱜᱤᱧ ᱫᱤᱥᱚᱢ ᱛᱮᱭ ᱪᱟᱞᱟᱣ ᱮᱱᱟ᱾ ᱟᱨ ᱥᱟᱺᱜᱤᱧ ᱫᱤᱥᱚᱢ ᱨᱮ ᱟᱭᱢᱟ ᱜᱟᱛᱮ ᱠᱚ ᱩᱱᱤ ᱛᱩᱞᱩᱡ ᱠᱚ ᱜᱟᱛᱮᱭᱮᱱᱟ ᱟᱨ ᱢᱚᱡᱽ ᱢᱚᱡᱟᱜ ᱠᱚ ᱡᱚᱢ ᱧᱩᱭᱮᱫ ᱠᱟᱱ ᱛᱟᱦᱮᱸᱱᱟ, ᱨᱟᱹᱥᱠᱟᱹ ᱨᱮᱠᱚ ᱛᱟᱦᱮᱱ ᱠᱟᱱ ᱛᱟᱦᱮᱸᱱᱟ᱾ ᱟᱨ ᱵᱟᱹᱲᱤᱡ ᱜᱟᱛᱮ, ᱵᱟᱹᱲᱤᱡ ᱪᱟᱹᱞᱤ ᱪᱚᱞᱚᱱ ᱟᱨ ᱧᱩ ᱡᱚᱢ ᱦᱟᱺᱰᱤ ᱯᱟᱹᱨᱣᱟᱹ ᱧᱩ ᱨᱮᱠᱚ ᱛᱟᱦᱮᱸᱭᱮᱱᱟ᱾ ᱟᱭᱢᱟ ᱫᱤᱱ ᱦᱟᱹᱵᱤᱡ ᱢᱚᱡᱽ ᱢᱚᱡᱽ ᱴᱷᱟᱹᱭ ᱨᱮ, ᱢᱚᱡᱽ ᱢᱚᱡᱽ ᱡᱟᱭᱜᱟ ᱨᱮ ᱛᱟᱦᱮᱸᱭᱮᱱᱟ ᱩᱱᱤ ᱫᱚ᱾ ᱟᱡ ᱡᱚᱛᱚ ᱯᱚᱭᱥᱟ ᱴᱟᱠᱟ ᱟᱡ ᱰᱟᱢᱟᱰᱳᱞ ᱪᱟᱵᱟ ᱠᱮᱫ ᱛᱟᱭᱟ, ᱨᱤᱫ ᱠᱷᱤᱨ ᱪᱟᱵᱟ ᱠᱮᱫᱟ᱾ ᱛᱤᱥ ᱯᱚᱭᱥᱟ ᱴᱟᱠᱟ ᱪᱟᱵᱟᱭᱮᱱ ᱛᱟᱭᱟ, ᱡᱚᱛᱚ ᱜᱟᱛᱮ ᱠᱚᱫᱚ ᱠᱚ ᱵᱟᱹᱜᱤ ᱪᱟᱵᱟ ᱟᱫᱮᱭᱟ᱾ ᱟᱨ ᱟᱹᱰᱤ ᱢᱩᱥᱠᱤᱞ ᱨᱮᱭ ᱯᱟᱲᱟᱣ ᱮᱱᱟ᱾ ᱪᱮᱫ ᱮ ᱪᱤᱠᱟᱹᱭᱟ? ᱡᱚᱢ ᱞᱟᱹᱜᱤᱫ ᱩᱱᱤ ᱴᱷᱮᱱ ᱢᱤᱫ ᱯᱚᱭᱥᱟ ᱦᱚᱸ ᱵᱟᱹᱱᱩᱜᱼᱟ᱾ ᱛᱤᱠᱤ ᱠᱤᱨᱤᱧ ᱠᱟᱛᱮ ᱮ ᱡᱚᱢ, ᱚᱱᱠᱟᱱ ᱦᱟᱞᱚᱛ ᱦᱩᱭᱮᱱ ᱛᱟᱭᱟ᱾ ᱛᱚᱵᱮ ᱚᱱᱟ ᱫᱤᱥᱚᱢ ᱨᱮᱜᱮ ᱢᱤᱫᱴᱮᱱ ᱠᱤᱥᱟᱹᱬ ᱦᱚᱲ ᱴᱷᱮᱡ ᱪᱟᱞᱟᱣᱱᱟ ᱟᱨᱮ ᱢᱮᱛᱟᱣ ᱫᱮᱭᱟ, "ᱠᱤᱥᱟᱹᱬ, ᱟᱢ ᱴᱷᱮᱡ ᱡᱟᱦᱟᱱᱟᱜ ᱠᱟᱹᱢᱤ ᱢᱮᱱᱟᱜ ᱠᱷᱟᱡ ᱤᱢᱟᱹᱧ ᱢᱮ, ᱟᱨ ᱡᱚᱢ ᱤᱢᱟᱹᱧ ᱢᱮ, ᱯᱚᱭᱥᱟ ᱴᱟᱠᱟ ᱫᱚ ᱵᱟᱢ ᱤᱢᱟᱹᱧ ᱨᱮᱦᱚᱸ ᱡᱚᱢ ᱤᱢᱟᱹᱧ ᱢᱮ᱾" "ᱴᱷᱤᱠ ᱜᱮᱭᱟ, ᱠᱟᱹᱢᱤ ᱢᱟ ᱵᱟᱹᱱᱩᱜ, ᱟᱢ ᱫᱚ ᱩᱱᱠᱩ ᱥᱩᱠᱨᱤ ᱢᱮᱱᱟᱜ ᱠᱚ ᱛᱤᱧᱟ, ᱥᱩᱠᱨᱤ ᱜᱩᱯᱤ ᱠᱚᱢ᱾" "ᱦᱮᱸ, ᱜᱩᱯᱤᱭᱟ᱾" ᱟᱨ ᱢᱮᱱᱫᱟ, "ᱡᱚᱢ ᱦᱚᱸ ᱵᱟᱞᱮ ᱮᱢ ᱫᱟᱲᱮᱭᱟᱢᱟ, ᱥᱩᱠᱨᱤ ᱪᱮᱫ ᱠᱚ ᱡᱚᱢᱟ, ᱚᱱᱟᱜᱮ ᱡᱚᱢ ᱦᱩᱭᱩᱜ ᱛᱟᱢᱟ᱾" ᱟᱫᱚ ᱩᱱᱤ ᱦᱚᱲᱮ ᱦᱩᱫᱤᱥ ᱫᱟ, ᱡᱟᱜᱮ ᱱᱤᱭᱟᱹ ᱦᱚᱸᱧ ᱧᱟᱢ ᱫᱟ, ᱩᱱᱠᱩ ᱜᱤᱧ ᱜᱩᱯᱤ ᱠᱚᱣᱟ᱾ ᱟᱫᱚ ᱥᱩᱠᱨᱤ ᱜᱩᱯᱤ ᱨᱮᱭ ᱛᱟᱦᱮᱸᱭᱮᱱᱟ ᱟᱨᱮ ᱜᱩᱯᱤ ᱠᱚᱣᱟ᱾ ᱟᱹᱭᱩᱵ ᱵᱮᱞᱟ ᱟᱹᱭᱩᱵ ᱮ ᱟᱹᱜᱩ ᱠᱚᱣᱟ, ᱥᱩᱠᱨᱤ ᱡᱚᱢᱮ ᱮᱢᱟ ᱠᱚᱣᱟ, ᱟᱨ ᱪᱮᱫ ᱥᱩᱠᱨᱤ ᱠᱚ ᱡᱚᱢ, ᱚᱱᱟ ᱟᱡ ᱦᱚᱸᱭ ᱡᱚᱢᱟ᱾ ᱚᱱᱠᱟᱱ ᱚᱵᱚᱥᱛᱟ ᱦᱩᱭᱮᱱ ᱛᱟᱭᱟ᱾ ᱛᱚᱵᱮ ᱩᱱ ᱡᱚᱠᱷᱮᱡ ᱮ ᱫᱤᱥᱟᱹᱭᱮᱫᱟ, ᱤᱧ ᱵᱟᱵᱟ ᱴᱷᱮᱡ ᱱᱤᱱᱟᱹᱜ ᱫᱷᱚᱱ ᱫᱩᱞᱟᱹᱛ ᱢᱮᱱᱟᱜᱼᱟ, ᱱᱤᱱᱟᱹᱜ ᱯᱚᱭᱥᱟ ᱴᱟᱠᱟ ᱢᱮᱱᱟᱜᱼᱟ, ᱟᱨ ᱩᱱᱤ ᱨᱮᱱ ᱜᱩᱛᱤ ᱠᱟᱹᱢᱲᱤ ᱠᱚᱠᱚ ᱠᱟᱹᱢᱤᱭᱮᱫ ᱠᱟᱱ, ᱩᱱᱠᱩ ᱢᱚᱡᱽ ᱢᱚᱡᱟᱜ ᱚᱲᱟᱜ ᱨᱮᱠᱚ ᱛᱟᱦᱮᱱ ᱠᱟᱱᱟ, ᱢᱚᱡᱽ ᱢᱚᱡᱟᱜ ᱠᱚ ᱡᱚᱢ ᱧᱩᱭᱮᱫᱟ, ᱟᱨ ᱤᱧ ᱛᱤᱧ ᱥᱩᱠᱨᱤ ᱥᱟᱶᱛᱤᱧ ᱡᱚᱢ ᱫᱟ᱾ ᱟᱭᱟᱜ ᱦᱩᱫᱤᱥ ᱨᱩᱣᱟᱹᱲ ᱮᱱ ᱛᱟᱭᱟ᱾ ᱤᱧ ᱵᱟᱵᱟ ᱨᱮᱱ ᱜᱩᱛᱤ ᱠᱟᱹᱢᱲᱤ ᱠᱚ ᱢᱚᱡᱽ ᱢᱚᱡᱟᱜ ᱠᱚ ᱡᱚᱢ ᱫᱟ, ᱡᱚᱢ ᱠᱚ ᱧᱟᱢ ᱫᱟ, ᱥᱚᱢᱚᱭ ᱚᱠᱛᱮ ᱨᱮ ᱡᱚᱢ ᱠᱚ ᱧᱟᱢ ᱫᱟ, ᱟᱨ ᱤᱧ ᱛᱮᱦᱮᱧ ᱥᱩᱠᱨᱤ ᱠᱚ ᱛᱩᱞᱩᱡ ᱤᱧ ᱡᱚᱢ ᱫᱟ᱾ ᱥᱟᱹᱨᱤᱜᱮ ᱵᱟᱵᱟᱣᱟᱜ ᱦᱩᱠᱩᱢᱤᱧ ᱵᱮᱢᱟᱱᱚᱛ ᱠᱟᱜᱼᱟ᱾ ᱵᱟᱵᱟ ᱛᱩᱞᱩᱡ ᱤᱧᱟᱹᱜ ᱥᱚᱢᱵᱚᱱᱫᱷ ᱨᱟᱹᱯᱩᱫ ᱠᱟᱱᱟ ᱛᱮᱦᱮᱧ᱾ ᱩᱱᱤᱭᱟᱜ ᱦᱩᱠᱩᱢᱤᱧ ᱵᱮᱢᱟᱱᱚᱛ ᱠᱟᱜᱼᱟ ᱟᱨ ᱥᱟᱺᱜᱤᱧ ᱫᱤᱥᱚᱢ ᱨᱮ ᱛᱮᱦᱮᱧ ᱦᱮᱡ ᱠᱟᱛᱮ ᱱᱚᱣᱟ ᱚᱵᱚᱥᱛᱟ ᱦᱩᱭ ᱠᱟᱱ ᱛᱤᱧᱟᱹ, ᱱᱚᱣᱟ ᱦᱟᱞᱚᱛ ᱦᱩᱭ ᱠᱟᱱ ᱛᱤᱧᱟᱹ ᱤᱧᱟᱹᱜ᱾ ᱵᱟᱝ ᱨᱩᱣᱟᱹᱲᱚᱜ ᱟᱹᱧ, ᱦᱩᱫᱤᱥ ᱠᱮᱫᱟ᱾ ᱟᱨ ᱚᱱᱟ ᱜᱩᱯᱤ ᱠᱚ ᱵᱟᱹᱜᱤ ᱠᱟᱛᱮ ᱟᱠᱚᱣᱟᱜ ᱫᱤᱥᱚᱢ ᱛᱮ ᱨᱩᱣᱟᱹᱲᱚᱜ ᱠᱟᱱᱟ, ᱚᱲᱟᱜ ᱛᱮ ᱨᱩᱣᱟᱹᱲᱚᱜ ᱠᱟᱱᱟ ᱩᱱᱤ ᱫᱚ᱾ ᱦᱤᱡᱩᱜ ᱠᱟᱱᱟᱭ, ᱠᱩᱞᱦᱤ ᱢᱩᱪᱟᱹᱫ ᱨᱮ ᱦᱮᱡ ᱛᱤᱭᱟᱹᱜ ᱠᱟᱜᱼᱟ᱾ ᱮᱠᱫᱚᱢ ᱩᱵ ᱠᱚ ᱞᱟᱹᱴᱩᱭᱮᱱ ᱛᱟᱭᱟ, ᱢᱮᱫ ᱠᱚ ᱵᱚᱞᱚᱭᱮᱱ ᱛᱟᱭᱟ, ᱢᱮᱫᱦᱟ ᱠᱚ ᱨᱚᱦᱚᱲᱮᱱ ᱛᱟᱭᱟ, ᱠᱤᱪᱨᱤᱡ ᱠᱚ ᱚᱲᱮᱡ ᱮᱱ ᱛᱟᱭᱟ᱾ ᱛᱤᱥᱮ ᱪᱟᱞᱟᱣ ᱞᱮᱱᱟ ᱩᱱ ᱡᱚᱠᱷᱮᱡ ᱟᱹᱰᱤ ᱢᱚᱡᱽ ᱢᱚᱡᱟᱜ ᱠᱤᱪᱨᱤᱡ, ᱢᱚᱡᱽ ᱜᱮ ᱱᱟᱹᱠᱤᱡ ᱪᱤᱠᱟᱹᱲ ᱠᱟᱛᱮ ᱵᱟᱦᱨᱮ ᱫᱤᱥᱚᱢ ᱛᱮᱭ ᱪᱟᱞᱟᱣ ᱞᱮᱱᱟ ᱟᱨᱮ ᱨᱤᱫ ᱠᱤᱫ ᱞᱮᱫ ᱛᱟᱭᱟ᱾ ᱛᱮᱦᱮᱧ ᱫᱚ ᱩᱱᱤᱭᱟᱜ ᱦᱚᱨᱚᱜ ᱞᱟᱹᱜᱤᱫ ᱪᱟᱯᱯᱚᱞ ᱵᱟᱹᱱᱩᱜ ᱛᱟᱭᱟ ᱟᱨ ᱜᱚᱴᱟ ᱦᱚᱲᱢᱚ ᱢᱟᱹᱭᱞᱟᱹ ᱛᱮ ᱯᱮᱨᱮᱡ ᱠᱟᱱᱟ, ᱵᱟᱭ ᱧᱮᱞ ᱴᱷᱤᱠᱚᱜ ᱠᱟᱱᱟ᱾ ᱩᱱᱤ ᱫᱚ ᱩᱱᱤ ᱠᱟᱱᱟᱭ ᱥᱮ ᱵᱟᱝ᱾ ᱛᱤᱱᱨᱮ ᱠᱩᱞᱦᱤ ᱢᱩᱪᱟᱹᱫ ᱮ ᱦᱮᱡ ᱛᱤᱭᱳᱜ ᱠᱮᱫᱟ, ᱟᱡ ᱵᱟᱵᱟ ᱦᱚᱸ ᱟᱹᱰᱤ ᱥᱟᱺᱜᱤᱧ ᱠᱷᱚᱱ ᱠᱚᱭᱚᱜ ᱦᱚᱨ ᱠᱮᱫᱮᱭᱟ, ᱛᱤᱥ ᱠᱷᱚᱱ ᱪᱟᱞᱟᱣ ᱠᱟᱱᱟ᱾ ᱩᱱ ᱠᱷᱚᱱ ᱟᱡ ᱵᱟᱵᱟ ᱦᱚᱸ ᱢᱚᱱ ᱚᱱᱛᱚᱨ ᱨᱮ ᱟᱹᱰᱤ ᱵᱷᱟᱵᱽᱱᱟ, ᱟᱹᱰᱤ ᱪᱤᱱᱛᱟᱹᱭ ᱟᱹᱭᱠᱟᱹᱣᱮᱫ ᱠᱟᱱ ᱛᱟᱦᱮᱸᱫ᱾ ᱟᱨᱮ ᱧᱮᱞ ᱠᱮᱫᱮᱭᱟ, ᱦᱟᱹᱱᱤ ᱚᱠᱚᱭ ᱠᱟᱱᱟᱭ ᱢᱮᱱᱛᱮ᱾ ᱛᱤᱱᱨᱮ ᱦᱮᱡ ᱥᱩᱨ ᱮᱱᱟ ᱟᱨᱮ ᱧᱮᱞ ᱠᱮᱫᱮᱭᱟ, ᱟᱨᱮ ᱤᱧ ᱨᱮᱱ ᱦᱚᱯᱚᱱ ᱠᱟᱱ ᱜᱮᱭᱟ ᱱᱩᱭ ᱢᱟ, ᱤᱧ ᱨᱮᱱ ᱜᱤᱫᱽᱨᱟᱹ ᱠᱟᱱ ᱜᱮᱭᱟ ᱱᱩᱭ ᱢᱟ᱾ ᱮᱠᱫᱚᱢᱮ ᱫᱟᱹᱲ ᱤᱫᱤ ᱠᱮᱫᱟ ᱟᱨᱮ ᱦᱟᱹᱲᱩᱵ ᱠᱮᱫᱮᱭᱟ᱾ ᱟᱨᱮ ᱠᱤᱱ ᱦᱟᱹᱲᱩᱵ ᱧᱟᱯᱟᱢ ᱮᱱᱟ ᱩᱱᱠᱤᱱ ᱫᱚ, ᱫᱩᱞᱟᱹᱲ ᱠᱮᱫᱮᱭᱟᱭ ᱟᱨᱮ ᱨᱟᱜ ᱠᱮᱫᱟ ᱩᱱᱤ ᱦᱚᱯᱚᱱ, "ᱵᱟᱵᱟ, ᱟᱢᱟᱜ ᱦᱩᱠᱩᱢᱤᱧ ᱵᱮᱢᱟᱱᱚᱛ ᱠᱟᱜᱼᱟ, ᱤᱥᱥᱚᱨᱟᱜ ᱦᱩᱠᱩᱢ ᱦᱚᱧ ᱵᱮᱢᱟᱱᱚᱛ ᱠᱟᱜᱼᱟ, ᱟᱨ ᱟᱢ ᱴᱷᱮᱡ ᱠᱷᱚᱡ ᱡᱚᱵᱚᱨᱡᱚᱥᱛᱤ ᱱᱚᱣᱟ ᱫᱷᱚᱱ ᱫᱩᱞᱟᱹᱛ ᱦᱟᱛᱟᱣ ᱠᱟᱛᱮ, ᱤᱧᱟᱹᱜ ᱦᱤᱥᱟᱹ ᱦᱟᱛᱟᱣ ᱠᱟᱛᱮ ᱥᱟᱺᱜᱤᱧ ᱫᱤᱥᱚᱢ ᱨᱮ ᱵᱟᱹᱲᱤᱡᱟᱜ ᱠᱟᱹᱢᱤ ᱠᱚᱨᱮᱧ ᱛᱟᱦᱮᱸᱭᱮᱱᱟ ᱤᱧ ᱫᱚ, ᱟᱨ ᱛᱮᱦᱮᱧ ᱱᱚᱣᱟ ᱦᱟᱞᱚᱛ ᱦᱩᱭᱮᱱ ᱛᱤᱧᱟᱹ, ᱤᱠᱟᱹ ᱠᱟᱹᱧ ᱢᱮ᱾ ᱤᱧ ᱫᱚ ᱟᱢᱨᱮᱱ ᱦᱚᱯᱚᱱ ᱦᱩᱭᱩᱜ ᱞᱮᱠ ᱦᱚᱧ ᱵᱟᱝ ᱠᱟᱱᱟ᱾" "ᱵᱟᱝ ᱦᱚᱯᱚᱱ, ᱱᱚᱝᱠᱟ ᱫᱚ ᱵᱟᱝ ᱠᱟᱱᱟ᱾ ᱫᱮᱞᱟ ᱛᱮᱦᱮᱧ ᱨᱩᱣᱟᱹᱲ ᱢᱮ ᱟᱨ ᱵᱚᱱ ᱨᱟᱹᱥᱠᱟᱹᱜᱼᱟ ᱛᱮ ᱟᱢᱤᱧ ᱟᱫ ᱞᱮᱫ ᱢᱮᱭᱟ ᱟᱨ ᱛᱮᱦᱮᱧᱤᱧ ᱧᱟᱢ ᱠᱟᱜ ᱢᱮᱭᱟ, ᱩᱱᱤ ᱤᱥᱥᱚᱨ ᱵᱚᱱ ᱥᱟᱨᱦᱟᱣᱮᱭᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱹᱦᱱᱤ ᱫᱚ ᱪᱮᱫᱟᱜ ᱤᱧ ᱞᱟᱹᱭ ᱮᱫᱟ? ᱱᱚᱣᱟ ᱠᱟᱹᱦᱱᱤ ᱠᱷᱚᱡ ᱟᱹᱰᱤ ᱢᱟᱨᱟᱝ ᱢᱤᱫᱴᱮᱡ ᱠᱟᱛᱷᱟ ᱵᱚᱱ ᱧᱟᱢ ᱮᱫᱟ᱾ ᱩᱱᱤ ᱫᱚ ᱟᱡᱨᱮᱱ ᱦᱚᱯᱚᱱᱮ ᱫᱩᱞᱟᱹᱲ ᱠᱮᱫᱮᱭᱟ᱾ ᱮᱱ ᱦᱤᱞᱳᱜ ᱠᱷᱚᱡ ᱛᱤᱥ ᱠᱷᱚᱡ ᱮ ᱪᱟᱞᱟᱣ ᱠᱟᱱᱟ ᱚᱱᱟ ᱚᱲᱟᱜ ᱠᱷᱚᱱ, ᱮᱱ ᱦᱤᱞᱳᱜ ᱠᱷᱚᱱ ᱩᱱᱤ ᱠᱚᱭᱚᱜ ᱦᱚᱨᱮ ᱠᱟᱱᱟ᱾ ᱟᱨᱮ ᱧᱟᱢ ᱠᱮᱫᱮ ᱠᱷᱟᱡ ᱟᱹᱰᱤ ᱨᱟᱹᱥᱠᱟᱹᱭᱮᱱᱟ᱾ ᱢᱮᱛᱟᱜ ᱢᱮ, ᱫᱩᱞᱟᱹᱲ ᱫᱚ ᱱᱚᱣᱟ ᱠᱟᱱᱟ᱾ ᱩᱱᱤ ᱨᱮ ᱫᱩᱞᱟᱹᱲ ᱛᱟᱦᱮᱸ ᱠᱟᱱ ᱛᱮᱜᱮ ᱛᱤᱥ ᱠᱷᱚᱡ ᱪᱟᱞᱟᱣ ᱠᱟᱱᱟ, ᱩᱱ ᱠᱷᱚᱡ ᱮ ᱠᱚᱭᱚᱜ ᱦᱚᱨᱮ ᱠᱟᱱᱟ, ᱯᱟᱥᱮᱡ ᱮ ᱨᱩᱣᱟᱹᱲᱟ, ᱯᱟᱥᱮᱡ ᱮ ᱨᱩᱣᱟᱹᱲᱟ, ᱯᱟᱥᱮᱡ ᱮ ᱦᱤᱡᱩᱜᱼᱟ᱾ ᱚᱱᱠᱟ ᱠᱟᱱ ᱜᱮᱭᱟ ᱥᱟᱹᱨᱤ ᱫᱩᱞᱟᱹᱲ ᱫᱚ᱾ ᱥᱟᱹᱨᱤ ᱫᱩᱞᱟᱹᱲ ᱟᱵᱚᱨᱮ ᱛᱟᱦᱮᱸ ᱞᱮᱱᱠᱷᱟᱱ ᱩᱱᱤ ᱤᱥᱥᱚᱨ ᱵᱚᱱ ᱧᱟᱢᱮᱭᱟ᱾ ᱟᱨ ᱤᱥᱥᱚᱨ ᱵᱟᱵᱟ ᱦᱚᱸᱭ ᱫᱩᱞᱟᱹᱲ ᱠᱟᱱ ᱜᱮᱭᱟ᱾ ᱟᱨ ᱟᱵᱚ ᱠᱚᱭᱚᱜ ᱦᱚᱨᱮᱫ ᱵᱚᱱ ᱠᱟᱱᱟ, ᱛᱤᱱᱨᱮ ᱤᱧ ᱨᱮᱱ ᱜᱤᱫᱽᱨᱟᱹ ᱤᱧ ᱴᱷᱮᱡ ᱮ ᱨᱩᱣᱟᱹᱲᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱣᱟᱜ ᱡᱤᱭᱚᱱ ᱨᱮ ᱟᱵᱚ ᱟᱭᱢᱟ ᱦᱟᱞᱚᱛ ᱨᱮᱵᱚᱱ ᱯᱟᱲᱟᱜ ᱠᱟᱱᱟ᱾ ᱫᱷᱟᱹᱨᱛᱤ ᱨᱮᱭᱟᱜ ᱱᱚᱣᱟ ᱨᱩᱣᱟᱹ ᱦᱟᱹᱥᱩ, ᱫᱷᱟᱹᱨᱛᱤ ᱨᱮᱭᱟᱜ ᱢᱩᱥᱠᱤᱞ ᱢᱩᱦᱤᱢ, ᱫᱷᱟᱹᱨᱛᱤ ᱨᱮᱭᱟᱜ ᱱᱚᱣᱟ ᱞᱟᱹᱲᱦᱟᱹᱭ ᱛᱟᱯᱟᱢ ᱦᱮᱡ ᱯᱟᱲᱟᱜ ᱠᱟᱱ ᱜᱮᱭᱟ ᱡᱚᱛᱚ ᱜᱷᱟᱨᱚᱸᱡᱽ ᱨᱮ᱾ ᱛᱤᱦᱤᱧ ᱫᱚ ᱱᱚᱣᱟ ᱫᱚ ᱥᱟᱫᱷᱟᱨᱚᱱ ᱠᱟᱛᱷᱟ ᱠᱟᱱᱟ᱾ ᱫᱷᱟᱹᱨᱛᱤ ᱨᱮ ᱢᱩᱥᱠᱤᱞ ᱮᱠᱫᱚᱢ ᱦᱮᱡ ᱯᱟᱲᱟᱜ ᱠᱟᱱᱟ᱾ ᱟᱨ ᱱᱤᱛᱟᱜ ᱱᱚᱣᱟ ᱥᱚᱢᱚᱭ ᱨᱮ ᱟᱭᱢᱟ ᱨᱚᱠᱚᱢᱟᱜ ᱢᱩᱥᱠᱤᱞ ᱠᱚ ᱦᱤᱡᱩᱜ ᱠᱟᱱᱟ᱾ ᱯᱟᱥᱮᱡ ᱟᱢᱟᱜ ᱡᱤᱭᱚᱱ ᱨᱮ ᱟᱭᱢᱟ ᱨᱚᱠᱚᱢᱟᱜ ᱢᱩᱥᱠᱤᱞ ᱥᱚᱢᱚᱥᱥᱟ ᱠᱚ ᱢᱮᱱᱟᱜᱼᱟ ᱛᱮᱦᱮᱧ᱾ ᱚᱱᱟ ᱫᱚ ᱟᱢ ᱵᱟᱢ ᱞᱟᱹᱭ ᱫᱟᱲᱮᱭᱟᱜ ᱠᱟᱱᱟ, ᱟᱢᱟᱜ ᱢᱚᱱ ᱨᱮ ᱟᱢᱮᱢ ᱪᱤᱱᱛᱟᱹ ᱵᱷᱟᱵᱽᱱᱟᱜ ᱠᱟᱱᱟ᱾ ᱟᱢᱟᱜ ᱨᱮᱸᱜᱮᱡ ᱟᱢᱮᱢ ᱧᱮᱞ ᱫᱟ, ᱪᱮᱫ ᱤᱧ ᱡᱚᱢᱟ, ᱚᱲᱟᱜ ᱫᱩᱣᱟᱹᱨ ᱨᱟᱹᱯᱩᱫ ᱮᱱ ᱛᱤᱧᱟᱹ, ᱪᱮᱫ ᱞᱮᱠᱟᱛᱤᱧ ᱵᱮᱱᱟᱣᱟ, ᱤᱧᱟᱹᱜ ᱡᱩᱢᱤ ᱡᱟᱭᱜᱟ ᱠᱚᱨᱮ ᱪᱟᱥ ᱵᱟᱝ ᱦᱩᱭᱩᱜ ᱠᱟᱱᱟ, ᱪᱤᱠᱟᱛᱮ ᱦᱩᱭᱩᱜ ᱛᱤᱧᱟᱹ, ᱱᱚᱣᱟ ᱱᱤᱱ ᱢᱟᱨᱟᱝ ᱜᱷᱟᱨᱚᱸᱡᱽ ᱪᱤᱠᱟᱛᱤᱧ ᱪᱟᱞᱟᱣ ᱵᱮᱱᱟᱣ ᱛᱤᱧᱟᱹ, ᱚᱠᱚᱭ ᱜᱚᱲᱚᱣᱟᱹᱧᱟ, ᱚᱠᱚᱭ ᱜᱚᱲᱚᱣᱟᱹᱧᱟ? ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱥᱛᱚᱨ ᱨᱮᱭᱟᱜ ᱠᱟᱛᱷᱟ ᱨᱮᱵᱚᱱ ᱯᱟᱹᱛᱭᱟᱹᱜᱼᱟ᱾ ᱟᱨ ᱛᱮᱦᱮᱧ ᱦᱚᱸ ᱩᱱᱤ ᱡᱤᱥᱩ ᱢᱟᱹᱥᱤ, ᱚᱠᱚᱭ ᱫᱚ 2000 ᱵᱚᱪᱷᱚᱨ ᱞᱟᱦᱟᱨᱮ ᱱᱚᱣᱟ ᱫᱷᱟᱹᱨᱛᱤ ᱨᱮ ᱢᱟᱱᱣᱟ ᱨᱩᱯ ᱛᱮ ᱦᱮᱡ ᱞᱮᱱ ᱟᱨ ᱥᱚᱱᱚᱛ ᱡᱤᱣᱤᱫ ᱠᱟᱛᱷᱟ ᱚᱠᱟᱭ ᱞᱟᱹᱭ ᱦᱚᱴᱚ ᱟᱠᱟᱫ, ᱟᱨᱮ ᱢᱮᱱ ᱠᱟᱜᱼᱟ, ᱟᱨᱦᱚᱸᱧ ᱨᱩᱣᱟᱹᱲ ᱦᱤᱡᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱥᱟᱹᱨᱤ ᱫᱩᱞᱟᱹᱲ ᱛᱮᱦᱮᱧ ᱟᱵᱚᱣᱟᱜ ᱱᱚᱣᱟ ᱤᱥᱟᱹᱭ ᱡᱤᱭᱚᱱ ᱨᱮ, ᱱᱚᱣᱟ ᱠᱷᱨᱤᱥᱴᱟᱱ ᱡᱤᱭᱚᱱ ᱨᱮ ᱟᱯᱱᱟᱨ ᱦᱩᱭᱩᱜ ᱛᱟᱵᱚᱱᱟ᱾ ᱛᱚᱵᱮ ᱜᱮ ᱢᱤᱫᱴᱮᱱ ᱥᱟᱹᱨᱤ ᱟᱨ ᱢᱤᱫᱴᱮᱱ ᱯᱟᱹᱛᱭᱟᱹᱣ ᱤᱥᱟᱹᱭ ᱦᱚᱲ ᱵᱚᱱ ᱦᱩᱭ ᱫᱟᱲᱮᱭᱟᱜᱼᱟ᱾ ᱟᱨ ᱤᱥᱥᱚᱨ ᱫᱚ ᱚᱠᱟ ᱟᱵᱚ ᱞᱟᱹᱜᱤᱫ ᱮ ᱜᱚᱴᱟᱣ ᱟᱠᱟᱫ, ᱟᱨᱮ ᱠᱟᱛᱷᱟ ᱦᱚᱴᱚ ᱟᱠᱟᱫ, ᱟᱨᱮ ᱞᱟᱹᱭ ᱠᱮᱴᱮᱡ ᱠᱟᱜ ᱵᱚᱱ, ᱟᱯᱮ ᱤᱫᱤ ᱞᱟᱹᱜᱤᱫ ᱤᱧ ᱦᱤᱡᱩᱜᱼᱟ᱾ ᱚᱱᱟ ᱤᱭᱟᱹᱛᱮ ᱥᱚᱢᱚᱭ ᱚᱠᱛᱮ ᱱᱤᱛ ᱦᱚᱸ ᱢᱮᱱᱟᱜᱼᱟ, ᱟᱵᱚ ᱵᱚᱱ ᱥᱟᱵ ᱦᱤᱡᱩᱜᱼᱟ᱾ ᱟᱨ ᱚᱱᱟ ᱢᱩᱥᱠᱤᱞ ᱦᱟᱞᱚᱛ ᱠᱷᱚᱡ ᱫᱚ ᱩᱱᱤ ᱜᱮ ᱩᱰᱩᱝ ᱫᱟᱲᱮᱭᱟᱜᱼᱟ᱾ ᱟᱵᱚᱣᱟᱜ ᱡᱤᱭᱚᱱ ᱫᱚ ᱮᱱᱛᱮ ᱩᱱᱤ ᱞᱟᱹᱜᱤᱫ ᱢᱤᱫᱴᱮᱱ ᱢᱟᱨᱥᱟᱞ ᱠᱟᱱᱟ ᱟᱨ ᱟᱹᱰᱤ ᱫᱟᱢ ᱟᱱᱟᱜ ᱠᱟᱱᱟ᱾ ᱥᱟᱹᱨᱤᱜᱮ ᱛᱮᱦᱮᱧ ᱠᱚᱭ ᱡᱚᱝ ᱢᱮ ᱟᱨ ᱛᱮᱦᱮᱧ ᱱᱚᱣᱟ ᱠᱟᱛᱷᱟ ᱫᱤᱥᱟᱹᱭ ᱛᱩᱞᱩᱡ ᱟᱢᱟᱜ ᱢᱚᱱ ᱠᱚ ᱟᱹᱪᱩᱨ ᱛᱟᱢ᱾ ᱮᱱᱛᱮ ᱟᱢ ᱨᱮᱭᱟᱜ ᱟᱹᱰᱤ ᱡᱟᱹᱨᱩᱲ ᱢᱮᱱᱟᱜᱼᱟ ᱩᱱᱤ ᱤᱥᱥᱚᱨ ᱟᱵᱚᱣᱟᱜ᱾ ᱧᱮᱞ ᱢᱮ, ᱟᱢᱟᱜ ᱠᱚᱭ ᱡᱚᱝ ᱛᱮ ᱟᱨ ᱟᱢ ᱤᱥᱥᱚᱨ ᱮᱢ ᱫᱮᱣᱟ ᱥᱮᱵᱟᱣᱟ, ᱚᱱᱟ ᱤᱭᱟᱹᱛᱮ ᱟᱛᱳ ᱚᱲᱟᱜ, ᱱᱚᱣᱟ ᱫᱤᱥᱚᱢ, ᱟᱢᱟᱜ ᱜᱷᱟᱨᱚᱸᱡᱽ, ᱟᱢᱟᱜ ᱡᱤᱭᱚᱱ ᱨᱮ ᱢᱟᱨᱥᱟᱞ ᱦᱤᱡᱩᱜᱼᱟ ᱟᱨᱮᱢ ᱵᱚᱫᱚᱞᱟ᱾ ᱟᱢ ᱫᱚ ᱢᱟᱨᱥᱟᱞ ᱨᱮᱱ ᱜᱤᱫᱽᱨᱟᱹᱢ ᱦᱩᱭᱩᱜᱼᱟ᱾ ᱱᱚᱣᱟ ᱠᱟᱛᱷᱟ ᱫᱤᱥᱟᱹᱭ ᱛᱩᱞᱩᱡ ᱡᱟᱣ ᱜᱮᱵᱚᱱ ᱥᱟᱨᱦᱟᱣᱮᱭᱟ ᱟᱨ ᱡᱟᱣᱜᱮ ᱱᱚᱝᱠᱟᱱᱟᱜ ᱠᱚᱭ ᱡᱚᱝ ᱟᱨ ᱡᱟᱢᱟᱲ ᱡᱤᱭᱚᱱ ᱨᱮᱵᱚᱱ ᱛᱟᱦᱮᱱᱟ᱾ ᱥᱟᱹᱨᱤ ᱤᱥᱥᱚᱨ ᱨᱮᱵᱚᱱ ᱥᱟᱵ ᱩᱨᱤᱡ ᱠᱚᱣᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱡᱚᱛᱚ ᱦᱚᱲᱮ ᱜᱚᱲᱚ ᱟᱨᱮ ᱦᱚᱨ ᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱱᱚᱣᱟ ᱱᱟᱣᱟ ᱰᱚᱵᱚᱜ ᱡᱚᱦᱟᱨᱟᱢ ᱠᱟᱱᱟᱞᱮ᱾ ᱱᱤᱛᱚᱜ ᱛᱤᱱᱟᱹᱜ ᱠᱟᱛᱷᱟ ᱠᱚ ᱱᱚᱣᱟ ᱵᱷᱤᱰᱤᱭᱳ ᱦᱚᱛᱮ ᱛᱮ ᱞᱟᱹᱭ ᱠᱟᱱ ᱟᱨ ᱠᱚ ᱟᱸᱡᱚᱢ ᱠᱟᱱ, ᱚᱱᱞᱟᱭᱤᱱ ᱠᱚ ᱧᱮᱞᱮᱫ ᱠᱟᱱ, ᱱᱤᱛ ᱦᱚᱸ ᱱᱚᱣᱟ ᱵᱷᱤᱰᱤᱭᱳ ᱠᱚ ᱧᱮᱞᱮᱫ ᱠᱟᱱ, ᱡᱚᱛᱚ ᱦᱚᱲ ᱜᱚᱲᱚ ᱠᱚ ᱢᱮ ᱟᱨ ᱫᱟᱭᱟ ᱠᱚ ᱢᱮ᱾ ᱟᱠᱚᱣᱟᱜ ᱜᱷᱟᱨᱚᱸᱡᱽ ᱨᱮᱭᱟᱜ ᱠᱟᱹᱢᱤ ᱨᱮ ᱵᱷᱚᱨ ᱠᱚ ᱢᱮ, ᱥᱩᱞᱩᱠ ᱱᱤᱨᱟᱹᱭ ᱮᱢᱟ ᱠᱚ ᱢᱮ᱾ ᱜᱤᱫᱟᱹᱨ ᱯᱤᱫᱟᱹᱨ ᱠᱚ ᱫᱟᱭᱟ ᱠᱚ ᱢᱮ ᱟᱨ ᱢᱤᱢᱤᱫ ᱠᱟᱹᱢᱤ ᱠᱟᱹᱥᱱᱤ ᱨᱮ ᱦᱟᱨᱟ ᱵᱩᱨᱩ ᱠᱚ ᱢᱮ᱾ ᱟᱢᱟᱜ ᱫᱟᱭᱟ ᱡᱚᱛᱚ ᱦᱚᱲ ᱛᱩᱞᱩᱡ ᱛᱟᱦᱮᱱ᱾ ᱱᱚᱣᱟ ᱵᱷᱤᱰᱤᱭᱳ ᱡᱟᱦᱟᱸ ᱡᱟᱦᱟᱸ ᱦᱟᱹᱵᱤᱡ ᱜᱮ ᱪᱟᱞᱟᱜᱼᱟ ᱯᱨᱚᱵᱷᱩ, ᱡᱚᱛᱚ ᱦᱚᱲᱮᱢ ᱫᱟᱭᱟ ᱟᱠᱚᱣᱟ᱾ ᱟᱢ ᱴᱷᱮᱡ ᱡᱚᱛᱚ ᱦᱚᱲᱞᱮ ᱡᱤᱢᱟᱹᱭᱮᱱᱟ ᱟᱨᱤᱧ ᱡᱤᱢᱟᱹ ᱠᱮᱫ ᱠᱚᱣᱟ᱾ ᱱᱚᱣᱟ ᱦᱩᱰᱤᱧ ᱠᱚᱭᱡᱚᱝ ᱟᱸᱡᱚᱢ ᱢᱮ, ᱠᱚᱭ ᱠᱤᱫᱟᱹᱧ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱡᱩᱫᱤ ᱢᱚᱡᱽ ᱯᱮ ᱟᱹᱭᱠᱟᱹᱣᱮᱫ ᱠᱟᱱ ᱠᱷᱟᱡ, ᱟᱢᱟᱜ ᱢᱚᱱ ᱚᱱᱛᱚᱨ ᱨᱮ ᱡᱚᱴᱮᱫ ᱮᱫ ᱠᱟᱱ ᱠᱷᱟᱡ, ᱢᱟ ᱞᱟᱭᱤᱠ ᱛᱟᱵᱚᱱ ᱯᱮ, ᱥᱮᱭᱟᱨ ᱟᱨ ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ, ᱡᱮᱢᱚᱱ ᱨᱳᱡᱽ ᱦᱤᱞᱳᱜ ᱱᱚᱝᱠᱟᱱᱟᱜ ᱵᱷᱤᱰᱤᱭᱳ ᱨᱮ ᱱᱳᱴᱤᱯᱷᱤᱠᱮᱥᱚᱱ ᱡᱚᱛᱚ ᱠᱷᱚᱡ ᱞᱟᱦᱟ ᱨᱮ ᱟᱢ ᱯᱮ ᱧᱟᱢᱟ᱾ ᱱᱚᱣᱟ ᱵᱷᱤᱰᱤᱭᱳ ᱫᱚ ᱨᱳᱡᱽ ᱦᱤᱞᱳᱜ ᱟᱯᱞᱳᱰ ᱦᱩᱭᱩᱜ ᱠᱟᱱᱟ, ᱱᱚᱣᱟ ᱡᱟᱣᱜᱮ ᱫᱤᱥᱟᱹ ᱵᱚᱱ ᱫᱚᱦᱚᱭ᱾ ᱟᱹᱰᱤ ᱟᱹᱰᱤ ᱥᱟᱨᱦᱟᱣ᱾ ᱤᱥᱚᱨ ᱜᱮ ᱡᱚᱛᱚ ᱦᱚᱲ ᱜᱚᱲᱚ ᱟᱨᱮ ᱵᱷᱚᱨ ᱫᱚ᱾